ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱹᱦᱩ ᱵᱚᱫᱚᱞ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱝ ᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱵᱚᱱ ᱟᱸᱡᱚᱢ ᱞᱮᱜᱮ᱾ ᱟᱹᱰᱤ ᱥᱮᱫᱟᱭ ᱡᱩᱜᱽ ᱨᱮᱱᱟᱜ ᱠᱟᱛᱷᱟ᱾ ᱢᱤᱫᱴᱟᱝ ᱴᱩᱣᱟᱹᱨ ᱠᱚᱲᱟᱭ ᱛᱟᱦᱮᱸ ᱠᱟᱱᱟ᱾ ᱟᱫᱚ ᱵᱟᱹᱭ ᱵᱟᱹᱭ ᱛᱮ ᱩᱱᱤ ᱜᱤᱫᱽᱨᱟᱹ ᱫᱚ ᱦᱟᱨᱟ ᱵᱩᱨᱩ ᱤᱫᱤᱭᱮᱱᱟ᱾ ᱢᱮᱱᱠᱷᱟᱱ ᱡᱟᱦᱟᱱᱟᱜ ᱠᱟᱹᱢᱤ ᱮᱢᱟᱱ ᱥᱮᱱ ᱛᱮᱫᱚ ᱰᱷᱮᱨᱮ ᱞᱮᱞᱦᱟ ᱜᱮᱭᱟ᱾ ᱢᱤᱫ ᱫᱷᱟᱣ ᱮᱸᱜᱟᱛᱮ ᱠᱩᱞᱤ ᱠᱮᱫᱮᱭᱟ, "ᱦᱮᱸᱫᱟ ᱜᱚ, ᱤᱧᱟᱹᱜ ᱵᱟᱯᱞᱟ ᱫᱚ ᱦᱩᱭ ᱠᱟᱱᱟ ᱥᱮ ᱵᱟᱝ?" ᱮᱸᱜᱟᱛ ᱫᱚᱭ ᱢᱮᱛᱟᱫᱮᱭᱟ, "ᱟᱢᱟᱜ ᱵᱟᱯᱞᱟ ᱫᱚ ᱵᱟᱹᱵᱩ ᱜᱤᱫᱽᱨᱟᱹ ᱨᱮ ᱦᱩᱭ ᱠᱟᱱ ᱛᱟᱢᱟ ᱯᱷᱟᱱᱱᱟ ᱟᱛᱳ ᱨᱮ᱾" ᱟᱫᱚ ᱩᱱᱤ ᱠᱚᱲᱟ ᱫᱚᱭ ᱢᱮᱱ ᱠᱮᱫᱟ, "ᱫᱮᱱ ᱜᱚ ᱥᱟᱹᱛ ᱥᱟᱯᱲᱟᱣᱤᱧ ᱢᱮ, ᱯᱟᱸᱡᱟ ᱟᱹᱜᱩᱭᱮᱭᱟᱹᱧ᱾" ᱟᱫᱚ ᱩᱱᱤ ᱜᱟᱛᱮ ᱫᱚᱭ ᱥᱟᱹᱛ ᱥᱟᱯᱲᱟᱣ ᱠᱮᱫᱮᱭᱟ᱾ ᱟᱫᱚᱭ ᱪᱟᱞᱟᱣ ᱮᱱᱟ᱾ ᱪᱟᱞᱟᱜ ᱪᱟᱞᱟᱜ ᱛᱮ ᱯᱟᱸᱡᱟ ᱧᱟᱢ ᱠᱮᱫᱟ ᱵᱟᱹᱦᱩ ᱚᱲᱟᱜ᱾ ᱟᱨ ᱩᱱᱠᱩ ᱫᱚ ᱡᱟᱶᱟᱭ ᱜᱚᱢᱠᱮ ᱢᱮᱱᱛᱮ ᱠᱚ ᱟᱛᱟᱝ ᱫᱟᱨᱟᱢ ᱠᱮᱫᱮᱭᱟ ᱟᱨ ᱠᱚ ᱯᱮᱲᱟ ᱵᱟᱲᱟ ᱠᱮᱫᱮᱭᱟ ᱟᱹᱰᱤ ᱱᱟᱯᱟᱭ ᱞᱮᱠᱟ᱾ ᱟᱨ ᱛᱟᱭᱚᱢ ᱛᱮ ᱯᱮᱲᱟ ᱵᱷᱟᱜᱟᱣ ᱮᱱ ᱠᱷᱟᱱ ᱫᱚᱭ ᱢᱮᱛᱟᱜ ᱠᱚᱣᱟ, "ᱪᱟᱞᱟᱜ ᱟᱹᱞᱤᱧ, ᱵᱤᱫᱟᱹᱭ ᱠᱟᱹᱞᱤᱧ ᱯᱮ᱾" ᱟᱫᱚ ᱠᱚ ᱵᱤᱫᱟᱹᱭ ᱠᱟᱫ ᱠᱤᱱᱟ᱾ ᱩᱱᱤ ᱠᱚᱲᱟ ᱫᱚ ᱞᱟᱦᱟᱛᱮ ᱩᱰᱩᱠ ᱮᱱᱟ ᱟᱨ ᱩᱱᱤ ᱠᱩᱲᱤ ᱫᱚ ᱟᱹᱰᱤ ᱛᱟᱭᱚᱢ᱾ ᱮᱱᱠᱷᱟᱱ ᱩᱱᱤ ᱠᱚᱲᱟ ᱫᱚ ᱢᱤᱫᱴᱟᱝ ᱫᱟᱨᱮ ᱵᱩᱴᱟᱹ ᱨᱮ ᱫᱩᱲᱩᱵ ᱠᱟᱛᱮ ᱛᱟᱺᱜᱤ ᱠᱟᱫᱮᱭᱟ ᱟᱨᱮ ᱧᱮᱞ ᱫᱟᱨᱟᱢᱮ ᱠᱟᱱᱟ᱾ ᱟᱨ ᱩᱱᱤ ᱠᱩᱲᱤ ᱫᱚ ᱫᱩᱥᱛᱩᱨ ᱞᱮᱠᱟ ᱥᱤᱸᱫᱩᱨ ᱮᱱᱟᱭ᱾ ᱟᱨ ᱦᱚᱨᱟᱥᱤ ᱨᱮ ᱡᱚᱨᱚᱝ ᱡᱚᱨᱚᱝ ᱥᱤᱸᱫᱩᱨ ᱧᱮᱞ ᱠᱮᱫ ᱛᱮ ᱩᱱᱤ ᱠᱚᱲᱟ ᱫᱚᱭ ᱢᱮᱱ ᱠᱮᱫᱟ, "ᱵᱟᱹᱦᱩ ᱢᱮᱱᱛᱮ ᱢᱟᱧ ᱤᱫᱤ ᱠᱮᱫᱮ, ᱢᱮᱱᱠᱷᱟᱱ ᱵᱚᱦᱚᱜ ᱯᱟᱲᱟᱜ ᱮᱱ ᱛᱟᱭ ᱫᱚ ᱩᱱᱤ ᱫᱚᱭ ᱜᱩᱡᱩᱜᱼᱟ, ᱵᱟᱭ ᱵᱟᱧᱪᱟᱜᱼᱟ, ᱵᱟᱹᱧ ᱫᱚᱦᱚᱭᱮᱭᱟ, ᱩᱱᱤ ᱫᱚᱧ ᱵᱚᱫᱚᱞᱮᱭᱟ᱾" ᱚᱱᱟ ᱛᱟᱠ ᱨᱮ ᱢᱤᱫᱴᱟᱝ ᱦᱚᱲ ᱚᱱᱟ ᱦᱚᱨᱛᱮ ᱢᱤᱫᱴᱟᱝ ᱰᱟᱝᱨᱟᱭ ᱤᱫᱤᱭᱮ ᱠᱟᱱ ᱛᱟᱦᱮᱸ ᱠᱟᱱᱟ᱾ ᱠᱷᱟᱱ ᱜᱮ ᱢᱮᱛᱟ ᱫᱮᱭᱟ, "ᱫᱮᱱᱤ ᱦᱳ, ᱩᱱᱤ ᱰᱟᱝᱨᱟ ᱫᱚ ᱤᱢᱟᱹᱧ ᱢᱮ, ᱱᱩᱭ ᱤᱧ ᱫᱩᱧ ᱮᱢᱟᱢᱟ᱾" ᱩᱱᱤ ᱦᱚᱲ ᱦᱚᱸᱭ ᱠᱩᱥᱤᱭᱮᱱᱟ᱾ ᱟᱫᱚ ᱩᱱᱤ ᱰᱟᱝᱨᱟᱭ ᱦᱟᱛᱟᱣ ᱠᱮᱫᱮᱭᱟ᱾ ᱟᱫᱚ ᱪᱟᱞᱟᱜ ᱪᱟᱞᱟᱜ ᱛᱮ ᱢᱤᱫᱴᱟᱝ ᱰᱟᱹᱰᱤ ᱞᱮᱠᱟᱭ ᱧᱟᱢ ᱠᱮᱫᱟ ᱟᱨ ᱚᱸᱰᱮᱭ ᱡᱤᱨᱟᱹᱣ ᱧᱚᱜ ᱮᱱᱟ᱾ ᱠᱷᱟᱱ ᱜᱮ ᱩᱱᱤ ᱰᱟᱝᱨᱟ ᱫᱚ ᱫᱩᱥᱛᱩᱨ ᱞᱮᱠᱟᱭ ᱟᱰᱚᱭᱮᱫ ᱠᱟᱱᱟ᱾ ᱩᱱᱤ ᱠᱚᱲᱟ ᱫᱚ ᱩᱱᱤ ᱰᱟᱝᱨᱟᱭ ᱵᱮᱸᱜᱮᱫᱟᱭ ᱠᱟᱱᱟ ᱟᱨᱮ ᱢᱮᱱ ᱠᱮᱫᱟ, "ᱤᱧ ᱵᱟᱹᱦᱩ ᱵᱚᱦᱚᱜ ᱯᱟᱲᱟᱜ ᱮᱱ ᱛᱟᱭᱟ, ᱚᱱᱟᱛᱤᱧ ᱵᱚᱫᱚᱞ ᱠᱮᱫᱮᱭᱟ᱾ ᱟᱨ ᱱᱩᱭ ᱦᱚᱸ ᱱᱤᱛᱚᱜ ᱫᱚ ᱞᱟᱡ ᱵᱚᱜᱚᱡ ᱮᱱ ᱛᱟᱭᱟ, ᱵᱟᱭ ᱵᱟᱧᱪᱟᱣ ᱞᱮᱱᱟ, ᱱᱩᱭ ᱦᱚᱸᱭ ᱜᱩᱡᱩᱜ ᱜᱮᱭᱟ, ᱵᱟᱹᱧ ᱫᱚᱦᱚᱭᱟ ᱱᱩᱭ ᱦᱚᱸ᱾" ᱚᱱᱟ ᱠᱚ ᱢᱚᱱᱮ ᱡᱚᱝᱟᱱ ᱠᱷᱟᱱ ᱜᱮ ᱢᱤᱫ ᱦᱚᱲ ᱚᱱᱟ ᱦᱚᱨᱛᱮ ᱦᱤᱡᱩᱜ ᱠᱟᱱᱟ, ᱢᱤᱫᱴᱟᱝ ᱢᱮᱨᱚᱢᱮ ᱤᱫᱤᱭᱮ ᱠᱟᱱᱟ᱾ ᱠᱷᱟᱱ ᱜᱮ ᱢᱮᱛᱟᱭ ᱠᱟᱱᱟ, "ᱦᱮᱸᱫᱟ ᱦᱳ, ᱱᱩᱭ ᱢᱮᱨᱚᱢᱮᱢ ᱮᱢ ᱠᱚᱜᱼᱟ, ᱱᱩᱭ ᱰᱟᱝᱨᱟᱧ ᱮᱢᱟᱢᱟ᱾" ᱩᱱᱤ ᱦᱚᱲ ᱫᱚ ᱟᱹᱰᱤ ᱠᱩᱥᱤᱭᱮᱱᱟ᱾ ᱟᱫᱚ ᱩᱱᱤ ᱢᱮᱨᱚᱢᱮ ᱦᱟᱛᱟᱣ ᱠᱮᱫᱮᱭᱟ ᱟᱨ ᱰᱟᱝᱨᱟᱭ ᱮᱢᱟ ᱫᱮᱭᱟ᱾ ᱟᱫᱚ ᱪᱟᱞᱟᱜ ᱪᱟᱞᱟᱜ ᱛᱮ ᱢᱤᱫᱴᱟᱝ ᱜᱟᱰᱟᱭ ᱧᱟᱢ ᱠᱮᱫᱟ᱾ ᱟᱨ ᱚᱸᱰᱮ ᱫᱚ ᱡᱚᱢ ᱞᱟᱹᱜᱤᱫ ᱮ ᱫᱩᱲᱩᱵ ᱮᱱᱟ᱾ ᱪᱮᱫ ᱠᱚᱪᱚᱝ ᱠᱚ ᱠᱳᱞ ᱟᱠᱟᱫᱮ ᱱᱟᱹᱭᱦᱟᱨ ᱠᱷᱚᱱ᱾ ᱟᱫᱚ ᱡᱚᱡᱚᱢ ᱠᱟᱱᱟ ᱟᱨ ᱢᱮᱨᱚᱢ ᱫᱚᱭ ᱛᱚᱞ ᱟᱠᱟᱫᱮᱭᱟ᱾ ᱡᱚᱡᱚᱢ ᱠᱟᱱ ᱛᱩᱞᱩᱡ ᱩᱱᱤ ᱢᱮᱨᱚᱢᱮ ᱵᱮᱸᱜᱮᱫᱟᱭ ᱠᱟᱱᱟ᱾ ᱟᱡ ᱪᱮᱫ ᱞᱮᱠᱟ ᱢᱚᱪᱟᱭ ᱞᱟᱲᱟᱭᱮᱫᱟ᱾ ᱢᱮᱨᱚᱢ ᱦᱚᱸ ᱟᱠᱚ ᱫᱩᱥᱛᱚ ᱞᱮᱠᱟᱭ ᱯᱟᱹᱜᱩᱨ ᱠᱟᱱᱟ᱾ ᱠᱷᱟᱱᱮ ᱢᱮᱱ ᱠᱮᱫᱟ, "ᱱᱩᱭ ᱢᱮᱨᱚᱢ ᱫᱚᱭᱟ ᱤᱧᱮ ᱵᱮᱥᱟᱭᱤᱧ ᱠᱟᱱᱟ᱾ ᱩᱦ, ᱱᱩᱭ ᱫᱚ ᱵᱟᱭ ᱵᱷᱟᱹᱜᱤᱭᱟ᱾ ᱤᱧᱮ ᱵᱮᱥᱟᱭᱤᱧ ᱠᱟᱱ ᱫᱚ ᱵᱟᱹᱧ ᱫᱚᱦᱚᱭᱮᱭᱟ᱾" ᱟᱫᱚ ᱡᱚᱢ ᱵᱟᱲᱟ ᱠᱮᱫ ᱛᱮ ᱡᱤᱨᱟᱹᱣ ᱟᱠᱟᱱᱟ᱾ ᱤᱱᱟᱹ ᱠᱷᱟᱱ ᱜᱮ ᱢᱤᱫᱴᱟᱝ ᱦᱚᱲ ᱢᱤᱫᱴᱟᱝ ᱠᱚᱸᱰᱷᱟᱭ ᱤᱫᱤ ᱠᱮᱫᱟ᱾ ᱟᱫᱚᱭ ᱢᱮᱛᱟ ᱫᱮᱭᱟ, "ᱮ ᱦᱳ, ᱚᱱᱟ ᱠᱚᱸᱰᱷᱟ ᱤᱢᱟᱹᱧ ᱢᱮ, ᱤᱧ ᱫᱚ ᱢᱮᱨᱚᱢᱤᱧ ᱮᱢᱟᱢᱟ᱾" ᱩᱱᱤ ᱦᱚᱲ ᱫᱚ ᱠᱚᱸᱰᱷᱟ ᱵᱚᱫᱚᱞ ᱢᱮᱨᱚᱢ ᱧᱟᱢ ᱠᱮᱫᱮ ᱛᱮ ᱟᱹᱰᱤ ᱨᱟᱹᱥᱠᱟᱹᱭᱮᱱᱟ ᱟᱨ ᱮ ᱪᱟᱞᱟᱣ ᱤᱫᱤᱭᱮᱱᱟ ᱟᱨ ᱚᱲᱟᱜ ᱮ ᱛᱤᱭᱳᱜ ᱠᱮᱫᱟ᱾ ᱟᱹᱰᱤ ᱨᱟᱹᱥᱠᱟᱹ ᱛᱮ ᱚᱱᱟ ᱠᱚᱸᱰᱷᱟᱭ ᱜᱮᱫ ᱠᱮᱫᱟ᱾ ᱟᱡ ᱜᱮ ᱩᱛᱩᱭ ᱞᱟᱹᱜᱤᱫ ᱠᱟᱨᱟᱦᱤ ᱨᱮ ᱵᱷᱚᱨᱟᱣ ᱠᱟᱛᱮ ᱫᱚᱢᱮ ᱡᱚᱞᱟᱜ ᱠᱟᱱᱟᱭ᱾ ᱛᱟᱭᱚᱢ ᱛᱮ ᱚᱱᱟ ᱫᱚ ᱞᱮᱭᱮᱱ ᱠᱷᱟᱱ ᱚᱱᱟ ᱫᱚ ᱥᱮᱸᱜᱮᱞ ᱛᱟᱹᱯᱤᱥ ᱛᱮ ᱠᱷᱩᱵ ᱠᱷᱟᱛ ᱠᱷᱟᱛ ᱦᱮᱰᱮᱡᱚᱜ ᱠᱟᱱᱟ᱾ ᱩᱱᱤ ᱠᱚᱲᱟᱭ ᱢᱮᱱᱮᱫᱟ, "ᱟᱭᱳ, ᱤᱧ ᱫᱚ ᱢᱮᱨᱚᱢ ᱥᱮ ᱪᱮᱞᱮ ᱢᱤᱛᱟᱹᱧ ᱠᱟᱱᱟ, ᱚᱱᱟᱛᱮ ᱵᱚᱫᱵᱚᱫᱟᱣᱟᱹᱧ ᱠᱟᱱᱟ, ᱟᱨᱦᱚᱸᱭ ᱡᱚᱞᱟᱜ ᱡᱚᱞᱟᱜ ᱠᱟᱱᱟ, ᱟᱨ ᱚᱱᱠᱟ ᱠᱷᱟᱛ ᱠᱷᱟᱛ ᱜᱮ ᱦᱮᱰᱮᱡᱚᱜ ᱠᱟᱱᱟ᱾" ᱠᱷᱟᱱᱮ ᱢᱮᱱ ᱠᱮᱫᱟ, "ᱟᱞᱚᱢ ᱵᱚᱫᱵᱚᱫᱟᱜᱼᱟ, ᱵᱟᱝᱠᱷᱟᱱᱤᱧ ᱛᱟᱣᱟᱜ ᱜᱮᱡᱮᱨ ᱢᱮᱭᱟ᱾" ᱢᱮᱱᱠᱷᱟᱱ ᱛᱤᱱᱟᱹᱜ ᱮ ᱡᱚᱞᱟᱜ ᱠᱟᱱ ᱩᱱᱟᱹᱜ ᱜᱮ ᱚᱱᱠᱟ ᱥᱟᱰᱮ ᱠᱟᱱᱟ᱾ ᱟᱫᱚ ᱮᱫᱽᱨᱮ ᱛᱮ ᱨᱟᱪᱟ ᱛᱮ ᱚᱰᱚᱠ ᱠᱮᱫᱟ ᱟᱨᱮ ᱛᱟᱣᱟᱜ ᱜᱮᱡᱮᱨ ᱠᱮᱫᱟ᱾ ᱟᱨᱮ ᱢᱮᱱ ᱠᱮᱫᱟ, "ᱢᱟ ᱱᱤᱛᱚᱜ ᱫᱚ ᱵᱚᱫᱵᱚᱫᱟᱜ ᱢᱮ᱾" ᱩᱱᱤ ᱠᱚᱲᱟ ᱨᱮᱱ ᱮᱸᱜᱟᱛ ᱡᱷᱚᱛᱚ ᱩᱱᱤᱭᱟᱜ ᱠᱟᱛᱷᱟ ᱟᱸᱡᱚᱢ ᱛᱮ ᱟᱨ ᱚᱱᱟ ᱠᱟᱹᱢᱤ ᱧᱮᱞᱛᱮ ᱟᱹᱰᱤ ᱢᱚᱱ ᱫᱩᱠ ᱮᱱᱟ᱾ ᱟᱨᱮ ᱢᱮᱛᱟᱭ ᱠᱟᱱᱟ, "ᱪᱤᱠᱟᱹᱛᱮ ᱵᱟᱹᱵᱩ ᱩᱱᱟᱹᱜ ᱫᱚᱢ ᱞᱮᱞᱦᱟᱜᱼᱟ? ᱪᱮᱫ ᱞᱮᱠᱟᱛᱮᱢ ᱟᱹᱥᱩᱞᱚᱜᱼᱟ?" ᱟᱡ ᱛᱟᱦᱮᱱ ᱛᱟᱦᱮᱱ ᱛᱮ ᱦᱳᱲᱳ ᱤᱨᱚᱜ ᱫᱤᱱ ᱛᱤᱭᱳᱜ ᱮᱱᱟ᱾ ᱟᱨ ᱩᱱᱤ ᱠᱚᱲᱟ ᱫᱚ ᱪᱮᱫ ᱠᱟᱹᱢᱤ ᱦᱚᱸ ᱵᱟᱭ ᱵᱟᱰᱟᱭᱟ, ᱪᱤᱠᱟᱹᱛᱮ ᱦᱳᱲᱳ ᱦᱚᱸᱠᱚ ᱤᱨᱟ, ᱚᱱᱟ ᱦᱚᱸ ᱵᱟᱭ ᱵᱟᱰᱟᱭᱟ᱾ ᱩᱱᱤ ᱨᱮᱱ ᱮᱸᱜᱟᱛ ᱫᱚᱭ ᱢᱮᱛᱟ ᱫᱮᱭᱟ, "ᱫᱳ ᱵᱟᱹᱵᱩ, ᱫᱟᱛᱨᱚᱢ ᱤᱫᱤ ᱛᱮ ᱦᱳᱲᱳ ᱤᱨᱚᱜ ᱪᱟᱞᱟᱜ ᱢᱮ᱾" ᱩᱱᱤ ᱠᱚᱲᱟ ᱫᱚ ᱫᱟᱛᱨᱚᱢ ᱥᱟᱵ ᱠᱟᱛᱮ ᱦᱳᱲᱳ ᱠᱷᱮᱛ ᱛᱮ ᱪᱟᱞᱟᱣ ᱮᱱᱟ᱾ ᱟᱨ ᱫᱟᱛᱨᱚᱢ ᱫᱚ ᱦᱳᱲᱳ ᱜᱟᱹᱪᱷᱤ ᱴᱷᱮᱱᱮ ᱫᱚᱦᱚ ᱠᱮᱫᱟ᱾ ᱟᱨᱮ ᱢᱮᱱ ᱠᱮᱫᱟ, "ᱢᱟ ᱠᱷᱩᱵ ᱤᱨᱚᱜ ᱛᱟᱞᱟᱝ ᱢᱮ, ᱤᱧ ᱫᱚ ᱫᱟᱠᱟᱧ ᱟᱹᱜᱩᱭᱟ ᱚᱲᱟᱜ ᱠᱷᱚᱱ᱾" ᱚᱱᱟ ᱢᱮᱱ ᱠᱟᱛᱮ ᱪᱟᱞᱟᱣ ᱮᱱᱟ ᱚᱲᱟᱜ ᱛᱮ᱾ ᱮᱸᱜᱟᱛ ᱫᱚᱭ ᱠᱩᱞᱤ ᱠᱮᱫᱮᱭᱟ, "ᱛᱤᱱᱟᱹᱜ ᱮᱢ ᱤᱨ ᱠᱮᱫᱟ ᱵᱟᱹᱵᱩ?" ᱩᱱᱤ ᱫᱚᱭ ᱢᱮᱱ ᱠᱮᱫᱟ, "ᱫᱟᱛᱨᱚᱢ ᱜᱤᱧ ᱢᱮᱱ ᱦᱚᱴᱚ ᱟᱠᱟᱫᱮᱭᱟ, ᱠᱷᱩᱵ ᱞᱮᱠᱟ ᱤᱨᱚᱜ ᱛᱟᱞᱟᱝ ᱢᱮ, ᱫᱟᱠᱟᱧ ᱟᱹᱜᱩᱭ ᱛᱟᱞᱟᱝᱟ, ᱫᱮᱱ ᱵᱟᱨ ᱵᱟᱠᱷᱨᱟ ᱫᱟᱠᱟ ᱤᱢᱟᱹᱧ ᱢᱮ, ᱫᱟᱛᱨᱚᱢ ᱡᱟᱹᱱᱤᱡ ᱨᱮᱸᱜᱮᱡ ᱠᱮᱫᱮᱭᱟ, ᱪᱟᱞᱟᱣ ᱜᱚᱫᱚᱜ ᱟᱹᱧ᱾" ᱩᱱᱤᱭᱟᱜ ᱠᱟᱛᱷᱟ ᱞᱮᱠᱟ ᱮᱸᱜᱟᱛ ᱫᱚ ᱵᱟᱨ ᱵᱟᱠᱷᱨᱟᱭ ᱮᱢᱟᱫᱮ ᱛᱮ ᱪᱟᱞᱟᱣ ᱮᱱᱟ᱾ ᱥᱮᱱ ᱠᱟᱛᱮ ᱧᱮᱞ ᱠᱮᱫᱟ, ᱵᱟᱝ ᱤᱨ ᱟᱠᱟᱱᱟ, ᱚᱱᱠᱟ ᱜᱮ ᱢᱮᱱᱟᱜᱼᱟ᱾ ᱟᱫᱚᱭ ᱢᱮᱱ ᱠᱮᱫᱟ, ᱵᱟᱝ ᱫᱚ ᱛᱮᱦᱮᱧ ᱫᱚᱭ ᱨᱩᱣᱟᱹᱜ ᱠᱟᱱ, ᱚᱱᱟ ᱤᱭᱟᱹᱛᱮ ᱵᱟᱝ ᱤᱨᱚᱜ ᱠᱟᱱᱟ᱾ ᱠᱷᱟᱱ ᱜᱮ ᱫᱟᱛᱨᱚᱢ ᱥᱟᱵ ᱠᱟᱛᱮ ᱛᱩᱱᱩᱢ ᱠᱮᱫ ᱫᱚ ᱞᱚᱞᱚ ᱠᱟᱱ᱾ ᱟᱫᱚᱭ ᱢᱮᱱ ᱠᱮᱫᱟ, "ᱩᱦ, ᱨᱩᱣᱟᱹᱜ ᱠᱟᱱ ᱛᱮᱜᱮ ᱵᱟᱭ ᱤᱨ ᱞᱟᱜᱼᱟ᱾" ᱟᱫᱚᱭ ᱢᱮᱱ ᱠᱮᱫᱟ, "ᱪᱤᱠᱟᱹᱛᱮ ᱵᱚᱜᱮᱜᱼᱟ?" ᱢᱤᱫᱴᱟᱝ ᱮ ᱦᱩᱫᱤᱥ ᱠᱮᱫᱟ, ᱵᱟᱵᱮᱨ ᱛᱮ ᱯᱟᱹᱥᱤ ᱠᱟᱛᱮ ᱠᱩᱧ ᱨᱮ ᱟᱬᱜᱚᱭᱟ, ᱯᱟᱪᱮᱫ ᱮ ᱵᱚᱜᱮᱭᱮᱱ ᱜᱮ᱾ ᱥᱟᱹᱨᱤᱜᱮ ᱫᱟᱛᱨᱚᱢ ᱫᱚ ᱵᱟᱵᱮᱨ ᱛᱮ ᱯᱟᱹᱥᱤ ᱠᱟᱛᱮ ᱠᱩᱧ ᱨᱮᱭ ᱟᱬᱜᱚ ᱠᱮᱫᱟ᱾ ᱫᱟᱜ ᱨᱮ ᱛᱚᱯᱚᱭᱮᱱ ᱠᱷᱟᱱ ᱫᱚ ᱨᱮᱭᱟᱲ ᱮᱱᱟ᱾ ᱟᱫᱚᱭ ᱢᱮᱱ ᱠᱮᱫᱟ, "ᱱᱤᱛᱚᱜ ᱫᱚᱭ ᱵᱚᱜᱮᱭᱮᱱᱟ᱾" ᱮᱱᱛᱮ ᱞᱚᱞᱚ ᱫᱚ ᱪᱟᱵᱟᱭᱮᱱᱟ, ᱨᱮᱭᱟᱲ ᱠᱟᱱᱟᱭ᱾ ᱚᱱᱟ ᱛᱷᱚᱲᱟ ᱫᱤᱱ ᱛᱟᱭᱚᱢ ᱛᱮ ᱮᱸᱜᱟᱛᱮ ᱮ ᱨᱩᱣᱟᱹᱭᱮᱱᱟ᱾ ᱟᱫᱚ ᱫᱤᱥᱟᱹ ᱦᱮᱡ ᱟᱫᱮᱭᱟ, ᱵᱟᱝᱢᱟ ᱢᱤᱫ ᱫᱷᱟᱣ ᱫᱟᱛᱨᱚᱢᱮ ᱨᱩᱣᱟᱹᱭᱮᱱ ᱨᱮ ᱤᱧ ᱫᱚ ᱠᱩᱧ ᱨᱤᱧ ᱟᱬᱜᱚ ᱠᱮᱫᱟ ᱟᱨᱮ ᱵᱚᱜᱮᱭᱮᱱᱟ᱾ ᱛᱚᱵᱮ ᱱᱤᱛᱚᱜ ᱱᱩᱭ ᱦᱚᱧ ᱚᱱᱠᱟ ᱞᱮᱠᱷᱟᱱ ᱫᱚ ᱯᱟᱪᱮᱫ ᱫᱷᱚᱨᱟ ᱜᱮ ᱵᱚᱜᱮᱜᱼᱟ᱾ ᱚᱱᱟ ᱢᱮᱱ ᱠᱟᱛᱮ ᱮᱸᱜᱟᱛ ᱛᱮᱫ ᱦᱚᱴᱚᱜ ᱨᱮ ᱯᱟᱹᱥᱤ ᱠᱮᱫᱮ ᱛᱮ ᱠᱩᱧ ᱨᱮᱭ ᱟᱬᱜᱚ ᱠᱮᱫᱮᱭᱟ᱾ ᱟᱨ ᱩᱱᱤ ᱮᱸᱜᱟᱛ ᱫᱚᱭ ᱯᱟᱹᱥᱤ ᱠᱮᱫᱮ ᱛᱮ ᱜᱚᱡ ᱮᱱᱟ᱾ ᱟᱨᱮ ᱚᱨ ᱨᱟᱠᱟᱵ ᱠᱮᱫᱮ ᱨᱮ ᱩᱱᱤ ᱫᱚᱭ ᱤᱥᱤᱲ ᱟᱠᱟᱫᱟ᱾ ᱠᱷᱟᱱ ᱜᱮ ᱢᱮᱱ ᱜᱚᱫ ᱠᱮᱫᱟ, "ᱱᱤᱛᱚᱜ ᱤᱧ ᱜᱚ ᱫᱚᱭ ᱵᱚᱜᱮᱭᱮᱱ ᱛᱮ ᱞᱟᱸᱫᱟ ᱟᱹᱧ ᱠᱟᱱᱟ᱾" ᱚᱨ ᱨᱟᱠᱟᱵ ᱠᱟᱛᱮ ᱧᱮᱞ ᱠᱮᱫᱮ ᱫᱚᱭ ᱜᱚᱡ ᱟᱠᱟᱱᱟ᱾ ᱟᱫᱚᱭ ᱢᱮᱱ ᱠᱮᱫᱟ, "ᱦᱚᱲ ᱠᱚᱢᱟ ᱟᱠᱚᱨᱮᱱ ᱜᱚᱡ ᱦᱚᱲ ᱜᱟᱰᱟ ᱛᱮᱠᱚ ᱤᱫᱤ ᱠᱚᱣᱟ, ᱤᱧ ᱫᱚ ᱚᱠᱟᱛᱤᱧ ᱤᱫᱤᱭᱮᱭᱟ? ᱤᱧ ᱫᱚ ᱵᱩᱨᱩ ᱛᱤᱧ ᱤᱫᱤᱭᱮᱭᱟ᱾" ᱟᱫᱚ ᱢᱤᱫᱴᱟᱝ ᱯᱟᱹᱴᱭᱟᱹ ᱛᱮ ᱯᱚᱴᱚᱢ ᱠᱮᱫᱮᱭᱟ ᱟᱨᱮ ᱦᱮᱨᱢᱮᱫ ᱠᱮᱫᱮᱭᱟ ᱟᱨ ᱵᱩᱨᱩ ᱛᱮ ᱢᱚᱦᱰᱟᱭᱮᱱᱟ᱾ ᱟᱫᱚᱭ ᱪᱟᱞᱟᱣ ᱤᱫᱤᱜ ᱠᱟᱱᱟ᱾ ᱪᱟᱞᱟᱜ ᱪᱟᱞᱟᱜ ᱛᱮ ᱦᱚᱨ ᱨᱮ ᱛᱤᱱ ᱨᱮᱪᱚᱝ ᱮᱸᱜᱟᱛᱮᱫ ᱫᱚᱭ ᱵᱩᱡᱩᱨ ᱮᱱᱟ ᱟᱨ ᱩᱱᱤ ᱫᱚ ᱮᱠᱮᱱ ᱯᱟᱹᱴᱭᱟᱹ ᱛᱮᱫ ᱜᱮ ᱵᱩᱨᱩ ᱨᱮ ᱜᱤᱰᱤ ᱦᱚᱴᱚ ᱠᱟᱫᱟ᱾ ᱟᱫᱚᱭ ᱨᱩᱣᱟᱹᱲ ᱦᱤᱡᱩᱜ ᱠᱟᱱᱟ ᱟᱨ ᱦᱚᱨ ᱨᱮ ᱮᱸᱜᱟᱛ ᱛᱮᱫ ᱮ ᱧᱮᱞ ᱠᱮᱫᱮᱭᱟ᱾ ᱟᱫᱚᱭ ᱢᱮᱱ ᱠᱮᱫᱟ, "ᱚᱠᱚᱭᱨᱮᱱ ᱵᱩᱰᱷᱤ ᱦᱚᱲ ᱪᱚᱝ ᱜᱚᱡ ᱮᱱᱛᱮ ᱱᱚᱰᱮ ᱠᱚ ᱜᱤᱰᱤ ᱦᱚᱴᱚ ᱟᱠᱟᱫᱮ? ᱡᱟᱹᱱᱤᱡ ᱛᱚᱭᱚ ᱮᱢᱟᱱ ᱱᱟᱦᱟᱜ ᱠᱚ ᱡᱚᱢᱮᱭᱟ᱾ ᱪᱮᱫᱟᱜ ᱪᱚᱝ ᱱᱚᱰᱮ ᱫᱚᱠᱚ ᱜᱤᱰᱤ ᱦᱚᱴᱚ ᱟᱠᱟᱫᱮ? ᱤᱧ ᱜᱚ ᱢᱟ ᱦᱟᱱᱟ ᱵᱩᱨᱩ ᱛᱤᱧ ᱤᱫᱤ ᱦᱚᱴᱚ ᱠᱟᱫᱮ᱾" ᱟᱫᱚ ᱵᱟᱹᱜᱤᱭᱟᱫᱮ ᱛᱮ ᱨᱩᱣᱟᱹᱲ ᱮᱱᱟᱭ ᱚᱲᱟᱜ ᱛᱮ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾